ᱱᱩᱠᱤᱱ ᱯᱮ ᱧᱮᱞᱮᱫ ᱠᱤᱱ ᱜᱮᱭᱟ, ᱪᱤᱱᱦᱟᱹᱣ ᱠᱟᱜ ᱠᱤᱱᱟ ᱯᱮ, ᱢᱮᱱᱠᱷᱟᱱ ᱯᱮ ᱵᱟᱰᱟᱭᱟ ᱪᱮ ᱚᱠᱚᱭ ᱠᱟᱱᱟ ᱠᱤᱱ, ᱚᱠᱟᱨᱮᱱ ᱠᱟᱱᱟ ᱠᱤᱱ, ᱟᱨ ᱱᱩᱠᱤᱱ ᱪᱤᱠᱟᱛᱮ ᱩᱱᱟᱹᱜ ᱠᱤᱱ ᱯᱷᱮᱢᱟᱥ ᱠᱟᱱᱟ ᱟᱵᱚ ᱵᱷᱟᱨᱚᱛ ᱫᱤᱥᱚᱢ ᱨᱮ? ᱱᱚᱝᱠᱟᱱ ᱦᱚᱲ ᱚᱠᱟ ᱠᱷᱚᱱ ᱠᱤᱱ ᱦᱮᱡ ᱜᱚᱫ ᱮᱱᱟ? ᱮᱠᱪᱩᱭᱮᱞᱤ ᱱᱩᱠᱤᱱ ᱫᱚ ᱵᱚᱭᱦᱟ ᱢᱤᱥᱨᱟ ᱠᱟᱱᱟ ᱠᱤᱱ᱾ ᱦᱳᱭ, ᱵᱚᱭᱦᱟ ᱢᱤᱥᱨᱟ ᱠᱟᱱᱟ ᱠᱤᱱ᱾ ᱠᱚᱲᱟᱣᱟᱜ ᱧᱩᱛᱩᱢ ᱫᱚ ᱠᱮᱞᱤ ᱯᱚᱞ, ᱡᱟᱦᱟᱸ ᱫᱚ ᱫᱟᱫᱟ ᱛᱮᱫ ᱠᱟᱱᱟᱭ, ᱟᱨ ᱢᱤᱥᱨᱟ ᱛᱮᱫ ᱫᱚ ᱱᱤᱢᱟ ᱯᱚᱞ᱾ ᱟᱨ ᱱᱩᱠᱤᱱ ᱫᱚ ᱟᱯᱷᱨᱤᱠᱟ ᱡᱟᱦᱟᱸ ᱢᱮᱱᱟᱜᱼᱟ, ᱟᱯᱷᱨᱤᱠᱟ ᱯᱩᱱᱭᱟ ᱵᱷᱟᱜᱽ ᱛᱮ ᱢᱮᱱᱟᱜᱼᱟ, ᱩᱛᱛᱚᱨ ᱫᱚᱠᱠᱷᱤᱱ ᱟᱯᱷᱨᱤᱠᱟ ᱟᱨ ᱯᱚᱪᱷᱤᱢ ᱟᱯᱷᱨᱤᱠᱟ ᱟᱨ ᱯᱩᱨᱩᱵ ᱟᱯᱷᱨᱤᱠᱟ᱾ ᱱᱩᱠᱤᱱ ᱫᱚ ᱟᱯᱷᱨᱤᱠᱟ, ᱯᱩᱨᱵᱚ ᱟᱯᱷᱨᱤᱠᱟ ᱨᱮᱭᱟᱜ ᱛᱟᱱᱡᱟᱱᱤᱭᱟ ᱫᱤᱥᱚᱢ ᱢᱤᱫᱴᱮᱱ ᱢᱮᱱᱟᱜᱼᱟ, ᱚᱱᱟ ᱛᱟᱱᱡᱟᱱᱤᱭᱟ ᱫᱤᱥᱚᱢ ᱨᱮᱱ ᱠᱟᱱᱟ ᱠᱤᱱ᱾ ᱛᱚ ᱱᱚᱣᱟ ᱛᱟᱱᱡᱟᱱᱤᱭᱟ ᱫᱤᱥᱚᱢ ᱨᱮᱱ ᱱᱩᱠᱤᱱ ᱡᱟᱦᱟᱸ ᱫᱚ ᱦᱤᱱᱫᱤ ᱨᱮᱭᱟᱜ ᱞᱤᱯ ᱥᱤᱝᱜᱤᱝ, ᱛᱤᱱ ᱥᱚᱢᱚᱭ ᱫᱚ ᱚᱨᱤᱡᱤᱛ ᱥᱤᱝ ᱟᱜ ᱥᱮᱨᱮᱧ ᱨᱮ, ᱛᱤᱱ ᱥᱚᱢᱚᱭ ᱫᱚ ᱡᱩᱵᱤᱱ ᱱᱚᱴᱤᱭᱟᱞ ᱟᱜ ᱥᱮᱨᱮᱧ ᱨᱮ᱾ ᱛᱚ ᱱᱩᱠᱤᱱ ᱱᱚᱜᱼᱚᱭ ᱞᱤᱯ ᱥᱤᱝᱜᱤᱝ ᱩᱱᱟᱹᱜ ᱢᱚᱡᱽ, ᱩᱱᱟᱹᱜ ᱱᱟᱯᱟᱭ ᱠᱤᱱ ᱠᱚᱨᱟᱣᱟ ᱡᱮ ᱵᱷᱟᱨᱚᱛ ᱨᱮᱱ ᱦᱤᱱᱫᱤ ᱵᱷᱟᱥᱟ ᱵᱷᱟᱥᱤ ᱨᱮᱱ ᱦᱚᱲ ᱟᱹᱰᱤ ᱢᱚᱡᱽ ᱠᱤᱱ ᱠᱩᱥᱤᱭᱟᱠᱚᱣᱟ᱾ ᱟᱨ ᱱᱤᱛᱚᱜ ᱢᱟ ᱛᱮᱦᱮᱧᱟᱜ ᱜᱟᱯᱟ ᱫᱤᱱ ᱨᱮ ᱟᱨᱦᱚᱸ ᱢᱤᱫᱴᱮᱱ ᱥᱮᱨᱮᱧ ᱠᱤᱱ ᱩᱰᱩᱠᱟ ᱡᱮ ᱵᱟᱝᱞᱟ ᱛᱮ, ᱵᱟᱝᱞᱟ ᱫᱤᱥᱚᱢ ᱨᱮᱦᱚᱸ ᱚᱱᱠᱟ ᱞᱮᱠᱟᱛᱮ ᱟᱹᱰᱤ ᱯᱷᱮᱢᱟᱥ ᱨᱮ ᱢᱮᱱᱟᱜ ᱠᱤᱱᱟ ᱵᱟᱝᱞᱟ ᱵᱷᱟᱥᱟ ᱵᱷᱟᱥᱤ ᱞᱮᱠᱟ, ᱡᱟᱦᱟᱸ ᱫᱚ ᱱᱚᱣᱟ ᱠᱟᱸᱪᱟ ᱵᱟᱫᱟᱢ ᱨᱮᱭᱟᱜ ᱠᱤᱱ ᱚᱱᱟᱨᱮ ᱰᱟᱱᱥ ᱠᱟᱫᱟᱭ᱾ ᱛᱚ ᱱᱩᱠᱤᱱ ᱯᱨᱚᱛᱷᱚᱢ ᱪᱤᱠᱟᱹ ᱛᱮᱠᱤᱱ ᱵᱷᱟᱭᱨᱟᱞ ᱞᱮᱱᱟ? ᱡᱚᱠᱷᱚᱱ ᱡᱩᱵᱤᱱ ᱱᱚᱴᱤᱭᱟᱞ ᱟᱜ ᱨᱟᱛᱤᱭᱟ ᱞᱟᱢᱵᱤᱭᱟ ᱡᱟᱦᱟᱸ ᱥᱮᱨᱮᱧ ᱢᱮᱱᱟᱜᱼᱟ, ᱚᱱᱟ ᱥᱮᱨᱮᱧ ᱨᱮᱠᱤᱱ ᱵᱷᱟᱭᱨᱟᱞ ᱞᱮᱱᱟ ᱟᱹᱰᱤ ᱟᱸᱴ᱾ ᱤᱱᱟᱹ ᱛᱟᱭᱚᱢ ᱜᱮ ᱟᱨᱦᱚᱸ ᱱᱚᱜᱼᱚᱭ ᱦᱚᱞᱟᱱᱚᱜ ᱡᱟᱦᱟᱸ ᱨᱤᱯᱟᱵᱽᱞᱤᱠ ᱰᱮ ᱛᱟᱦᱮᱸ ᱠᱟᱱᱟ, ᱨᱤᱯᱟᱵᱽᱞᱤᱠ ᱰᱮ 26 ᱡᱟᱱᱩᱣᱟᱨᱤ ᱟᱵᱚᱣᱟᱜ, ᱱᱚᱣᱟ ᱨᱮ ᱡᱚᱱᱚ ᱜᱚᱱᱚ ᱢᱚᱱᱚ ᱚᱫᱷᱤ ᱠᱤᱱ ᱥᱮᱨᱮᱧ ᱟᱠᱟᱫᱟ᱾ ᱱᱟᱥᱮᱭᱟᱜ ᱟᱸᱡᱚᱢ ᱯᱮ᱾ ᱱᱩᱠᱤᱱᱟᱜ ᱡᱚᱱᱚᱜᱚᱱᱚ ᱱᱚᱣᱟ ᱥᱮᱨᱮᱧ ᱯᱩᱨᱟᱹ ᱵᱷᱟᱨᱚᱛ ᱨᱮ ᱱᱤᱛᱚᱜ ᱵᱷᱟᱭᱨᱟᱞ ᱟᱠᱟᱱᱟ ᱟᱨ ᱟᱹᱰᱤ ᱟᱸᱴ ᱠᱚ ᱠᱩᱥᱤᱭᱟᱠᱤᱱ ᱠᱟᱱᱟ᱾ ᱟᱨ ᱦᱮᱸ, ᱱᱩᱭ ᱡᱟᱦᱟᱸ ᱱᱩᱭ ᱠᱮᱞᱤ ᱯᱚᱞ ᱢᱮᱱᱟᱭ, ᱠᱮᱞᱤ ᱯᱚᱞ 26 ᱵᱚᱪᱷᱚᱨ ᱵᱚᱭᱮᱥ ᱨᱮᱱ ᱠᱟᱱᱟᱭ ᱟᱨ ᱱᱩᱭ ᱢᱤᱫᱴᱮᱱ ᱠᱟᱹᱢᱤ ᱞᱮᱠᱟᱛᱮ ᱫᱚ ᱱᱩᱭ ᱫᱚ ᱯᱷᱟᱨᱢᱟᱨ ᱠᱟᱱᱟᱭ, ᱪᱟᱹᱥᱤ ᱠᱟᱱᱟᱭ, ᱦᱮᱸ, ᱠᱨᱤᱥᱚᱠ ᱠᱟᱱᱟᱭ᱾ ᱱᱚᱜᱼᱚ ᱱᱚᱝᱠᱟ ᱞᱮᱠᱟᱛᱮ ᱱᱩᱠᱤᱱ ᱢᱟᱱᱮ ᱱᱚᱣᱟ ᱵᱷᱟᱨᱚᱛ ᱫᱤᱥᱚᱢ ᱨᱮᱠᱤᱱ ᱯᱷᱮᱢᱟᱥ ᱠᱟᱱᱟ᱾ ᱟᱯᱮ ᱦᱚᱸ ᱱᱚᱝᱠᱟᱱᱟᱜ ᱱᱟᱣᱟ ᱠᱤᱪᱷᱩ ᱜᱩᱱᱟᱹᱱᱚᱜ ᱯᱮ ᱟᱨ ᱱᱚᱝᱠᱟᱱᱟᱜ ᱡᱟᱦᱟᱱᱟᱜ ᱠᱤᱪᱷᱩ ᱠᱚᱨᱟᱣ ᱯᱮ, ᱛᱟᱠᱤ ᱟᱯᱮ ᱦᱚᱸ ᱢᱤᱫᱴᱮᱱ ᱫᱤᱥᱚᱢ ᱨᱮ ᱢᱤᱫᱴᱮᱱ ᱱᱚᱝᱠᱟ ᱡᱚᱛᱚ ᱦᱚᱲ ᱠᱚ ᱠᱩᱥᱤᱭᱟᱯᱮ ᱟᱨ ᱠᱚ ᱢᱤᱫᱴᱮᱱ ᱵᱷᱟᱭᱨᱟᱞᱚᱜ ᱯᱮ ᱟᱨ ᱟᱯᱮ ᱦᱚᱸ ᱢᱤᱫᱴᱮᱱ ᱡᱟᱦᱟᱱᱟᱜ ᱯᱞᱟᱴᱯᱷᱚᱨᱢ ᱯᱮ ᱛᱮᱭᱟᱨ ᱫᱟᱲᱮᱭᱟᱜᱼᱟ᱾ ᱮᱱᱠᱷᱟᱱ ᱱᱩᱠᱤᱱᱟᱜ ᱱᱚᱣᱟ ᱤᱱᱯᱷᱚᱨᱢᱮᱥᱚᱱ ᱮᱢᱚᱜ ᱞᱟᱹᱜᱤᱫ ᱵᱮᱥ ᱯᱮ ᱵᱩᱡᱷᱟᱹᱣ ᱠᱮᱫ ᱠᱷᱟᱱ ᱟᱯᱮ ᱢᱤᱫᱴᱮᱱ ᱞᱟᱭᱤᱠ ᱢᱟ ᱞᱟᱹᱠᱛᱤᱜ ᱠᱟᱱ ᱜᱮᱭᱟ, ᱢᱮᱱᱠᱷᱟᱱ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾ ᱟᱨ ᱦᱮᱸ, ᱪᱟᱞᱟᱜ ᱢᱟᱲᱟᱝ ᱨᱮ ᱟᱯᱮ ᱰᱷᱮᱨ ᱠᱷᱚᱱ ᱰᱷᱮᱨ ᱥᱮᱭᱟᱨ ᱠᱟᱜ ᱯᱮ ᱱᱤᱭᱟᱹ ᱵᱷᱤᱰᱤᱭᱳ᱾